ᱵᱟᱝ, ᱴᱮᱸᱜᱚᱡ ᱛᱮᱫᱚ ᱵᱟᱝ᱾ ᱟᱢ ᱪᱮᱫ ᱮᱢ ᱠᱚᱭᱚᱜ ᱛᱷᱤᱨ ᱠᱟᱫᱤᱧᱟ? ᱵᱟᱢ ᱟᱬᱜᱚ ᱫᱟᱲᱮᱭᱟᱜ ᱠᱟᱱᱟ? ᱪᱟᱥᱢᱟᱢ ᱦᱚᱨᱚᱜ ᱠᱟᱜ ᱠᱷᱟᱡ ᱵᱟᱹᱧ ᱧᱮᱞ ᱩᱨᱩᱢ ᱢᱮᱭᱟ᱾ ᱦᱮᱸ ᱢᱟᱧ ᱛᱳᱜ ᱠᱮᱫᱟ᱾ ᱵᱟᱢ ᱵᱟᱲᱟᱭᱟ ᱟᱢ ᱱᱩᱭ ᱪᱮᱫ ᱞᱮᱠᱟᱱ ᱵᱟᱵᱟ ᱦᱚᱲ ᱠᱟᱱᱟᱭ? ᱟᱨ ᱱᱚᱝᱠᱟᱱ ᱵᱟᱵᱟ ᱦᱚᱲᱟᱜ ᱜᱟᱹᱰᱤ ᱛᱮᱢ ᱫᱮᱡ ᱦᱤᱡᱩᱜᱼᱟ? ᱟᱢᱟᱨ ᱟᱢᱟᱨᱮᱱ ᱠᱚᱲᱟ ᱠᱟᱱ ᱜᱮᱭᱟᱭ ᱛᱚ᱾ ᱦᱮᱸ, ᱠᱟᱱ ᱜᱮᱭᱟᱭ, ᱢᱮᱱᱠᱷᱟᱱ ᱱᱩᱭᱟᱜ ᱪᱟᱞ ᱪᱚᱞᱚᱱ ᱟᱢ ᱵᱟᱢ ᱵᱟᱲᱟᱭ ᱛᱟᱭᱟ ᱪᱮᱫ ᱞᱮᱠᱟᱱ ᱦᱮᱨᱮᱞ ᱠᱟᱱᱟᱭ᱾ ᱟᱬᱜᱚᱜ ᱢᱮ ᱡᱚᱞᱫᱤ ᱧᱚᱜ᱾ ᱟᱢ ᱦᱤᱢᱢᱚᱛ ᱪᱤᱠᱟᱹᱢ ᱫᱚᱦᱚ ᱠᱮᱫᱟ ᱭᱟ ᱤᱧ ᱵᱟᱹᱦᱩ ᱫᱮᱡ ᱟᱹᱜᱩᱭ ᱨᱮᱭᱟᱜ? ᱢᱤᱫ ᱫᱤᱱ ᱦᱤᱞᱳᱜ ᱤᱧᱟᱹᱜ ᱡᱟᱸᱜᱟᱢ ᱡᱚᱦᱟᱨᱟᱜᱼᱟ᱾ ᱡᱟᱸᱜᱟᱢ ᱞᱟᱹᱭᱫᱟ? ᱟᱢᱟᱜ ᱤᱡ ᱦᱚᱸ ᱵᱟᱞᱟᱝ ᱡᱚᱦᱟᱨᱟ ᱛᱟᱢᱟ᱾ ᱟᱵᱚ ᱚᱲᱟᱜ ᱨᱮ ᱜᱟᱹᱰᱤ ᱵᱟᱝ ᱛᱟᱦᱮᱸ ᱠᱟᱱᱟ, ᱱᱩᱭᱟᱜ ᱛᱮᱢ ᱪᱚᱜᱟᱣ ᱦᱮᱡ ᱟᱠᱟᱱ᱾